ᱛᱚ ᱜᱟᱛᱮ ᱠᱚ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱱᱤᱛᱚᱜ ᱤᱧ ᱥᱟᱶᱛᱮ ᱢᱟᱨᱤᱭᱟᱢ ᱛᱤᱠᱤᱱ ᱢᱮᱱᱟᱜ ᱠᱤᱱᱟ, ᱚᱱᱟ ᱥᱟᱞᱟᱜ ᱛᱮ ᱵᱮᱠ ᱥᱟᱭᱤᱰ ᱨᱮ ᱟᱨᱦᱚᱸ ᱟᱥᱤᱥ ᱛᱤᱠᱤᱱ ᱢᱮᱱᱟᱜ ᱠᱤᱱᱟ᱾ ᱛᱚ ᱚᱱᱟ ᱥᱟᱶᱛᱮ ᱜᱚᱡᱤ ᱵᱷᱟᱭ ᱛᱤᱠᱤᱱ ᱢᱮᱱᱟᱜ ᱠᱤᱱᱟ᱾ ᱟᱹᱰᱤ ᱨᱟᱹᱥᱠᱟᱹ ᱜᱮ, ᱡᱮᱦᱳᱠ ᱱᱤᱛᱚᱜ ᱦᱟᱸᱜ ᱢᱟᱲᱟᱝ ᱥᱮᱫ ᱥᱮᱱ ᱦᱩᱭᱩᱜ ᱠᱟᱱᱟ᱾ ᱛᱚ ᱵᱤᱥᱚᱭ ᱵᱟᱡᱟᱨ ᱥᱮᱫ ᱞᱮ ᱥᱮᱱᱚᱜ ᱠᱟᱱᱟ᱾ ᱛᱚ ᱱᱤᱛᱚᱜ ᱡᱚᱠᱷᱚᱱ ᱦᱟᱸᱜ ᱢᱟᱨᱤᱭᱟᱢ ᱛᱤᱠᱤᱱ ᱢᱮᱱᱟᱜ ᱠᱤᱱᱟ ᱥᱩᱨ ᱨᱮ, ᱛᱚ ᱱᱟᱥᱮᱱᱟᱜ ᱩᱱᱠᱤᱱ ᱴᱷᱮᱡ ᱠᱷᱚᱡ ᱵᱚᱱ ᱵᱟᱰᱟᱭ ᱧᱚᱜᱟ ᱟᱭᱢᱟ ᱜᱟᱱ ᱠᱟᱛᱷᱟ, ᱡᱟᱦᱟᱸ ᱞᱮᱠᱟ ᱟᱹᱠᱤᱱ ᱦᱟᱸᱜ ᱱᱚᱣᱟ ᱫᱩᱱᱤᱭᱟᱹ ᱨᱮ ᱪᱤᱠᱟᱹ ᱛᱮᱠᱤᱱ ᱵᱚᱞᱚ ᱟᱠᱟᱱᱟ, ᱠᱟᱹᱴᱤᱡ ᱨᱟᱹᱥᱠᱟᱹ ᱨᱚᱢᱚᱡᱽ ᱠᱟᱛᱷᱟ ᱟᱨ ᱵᱟᱝ ᱮᱱᱴᱟᱨᱴᱮᱱᱢᱮᱱᱴ ᱠᱟᱛᱷᱟ ᱠᱚᱵᱚᱱ ᱟᱸᱡᱚᱢ ᱧᱚᱜᱟ᱾ ᱟᱪᱪᱷᱟ ᱢᱮᱰᱟᱢ, ᱡᱚᱦᱟᱨ ᱜᱮ᱾ ᱡᱚᱦᱟᱨ᱾ ᱦᱮᱸ, ᱡᱚᱦᱟᱨ ᱜᱮ᱾ ᱟᱫᱚ ᱟᱹᱰᱤ ᱫᱤᱱ ᱠᱷᱚᱡ ᱜᱮ ᱦᱟᱸᱜ ᱧᱮᱞ ᱦᱩᱭᱩᱜ ᱠᱟᱱᱟ, ᱰᱩᱢᱠᱟᱹ ᱥᱮᱫ ᱨᱮᱢᱟ ᱯᱷᱮᱢᱚᱥ ᱢᱮᱱᱟᱜ ᱠᱟᱜ ᱵᱤᱱᱟ, ᱩᱲᱤᱥᱥᱟ ᱨᱮᱦᱚᱸ ᱯᱷᱮᱢᱚᱥ ᱜᱮ ᱞᱟᱹᱭ ᱞᱮᱠᱷᱟᱱ ᱵᱟᱝ ᱠᱷᱟᱨᱟᱯᱚᱜᱼᱟ᱾ ᱟᱹᱰᱤᱜᱟᱱ ᱟᱞᱵᱚᱢ ᱠᱚᱨᱮ ᱦᱚᱸ ᱠᱚᱨᱟᱣ ᱵᱟᱲᱟ ᱦᱩᱭᱮᱱ ᱜᱮᱭᱟ᱾ ᱟᱪᱪᱷᱟ, ᱛᱤᱥ ᱠᱷᱚᱡ ᱵᱤᱱ ᱩᱭᱦᱟᱹᱨ ᱠᱮᱜᱼᱟ ᱟᱹᱞᱤᱧ ᱦᱚᱸᱞᱤᱧ ᱦᱤᱨᱳᱭᱤᱱᱚᱜᱼᱟ ᱢᱮᱱᱛᱮ? ᱟᱹᱞᱤᱧ ᱫᱚ ᱦᱤᱨᱳᱭᱤᱱ ᱞᱟᱹᱜᱤᱫ ᱫᱚ ᱵᱟᱹᱞᱤᱧ ᱦᱮᱡ ᱞᱮᱱᱟ, ᱥᱤᱝᱜᱟᱨ ᱞᱟᱹᱜᱤᱫ᱾ ᱟᱪᱪᱷᱟ, ᱟᱪᱪᱷᱟ᱾ ᱦᱳᱭ᱾ ᱱᱚᱣᱟ ᱤᱱᱰᱟᱥᱴᱨᱤ ᱛᱮᱫᱚ? ᱦᱳᱭ᱾ ᱥᱤᱝᱜᱟᱨ ᱵᱟᱠᱷᱨᱟ? ᱦᱳᱭ᱾ ᱢᱟᱱᱮ ᱱᱚᱣᱟ ᱥᱴᱮᱡᱽ ᱯᱨᱳᱜᱨᱟᱢ ᱠᱚᱯᱮ ᱠᱚᱨᱟᱣ ᱵᱟᱲᱟᱭ ᱛᱟᱦᱮᱸᱫ? ᱵᱟᱝᱟ, ᱥᱴᱮᱡᱽ ᱯᱨᱳᱜᱨᱟᱢ ᱫᱚ ᱵᱟᱞᱮ ᱠᱚᱨᱟᱣ ᱵᱟᱲᱟᱭᱮᱫ ᱛᱟᱦᱮᱱᱟ᱾ ᱟᱫᱚ? ᱢᱚᱛᱞᱚᱵ, ᱥᱴᱩᱰᱤᱭᱳ ᱜᱮ᱾ ᱥᱴᱩᱰᱤᱭᱳ ᱠᱚᱜᱮ? ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱥᱴᱩᱰᱤᱭᱳ ᱠᱚᱨᱟᱣ ᱠᱚᱨᱟᱣ ᱛᱮ ᱟᱞᱵᱚᱢ ᱦᱤᱨᱳᱭᱤᱱ? ᱦᱳᱭ᱾ ᱦᱮᱸ, ᱦᱮᱸ᱾ ᱟᱨ ᱦᱤᱨᱳᱭᱤᱱ ᱵᱟᱠᱷᱨᱟ ᱫᱚ ᱪᱮᱫ ᱟᱞᱵᱚᱢ ᱥᱩᱴᱤᱝ ᱵᱟᱠᱷᱨᱟ ᱠᱚ ᱞᱟᱹᱭᱟᱫ ᱵᱤᱱᱟ, ᱚᱯᱷᱟᱨ ᱠᱚ ᱮᱢᱟᱫ ᱵᱤᱱᱟ ᱥᱮ ᱪᱮᱫ? ᱦᱳᱭ, ᱫᱟᱫᱟ ᱛᱟᱠᱚ ᱛᱟᱦᱮᱸ ᱠᱟᱱᱟ ᱠᱚ᱾ ᱦᱮᱸ, ᱦᱮᱸ᱾ ᱪᱮᱫ ᱠᱚ ᱞᱟᱹᱭᱮᱫᱼᱟ, ᱠᱚᱨᱟᱣ ᱟᱵᱚᱱ ᱵᱷᱤᱰᱤᱭᱳ? ᱦᱮᱸ, ᱠᱚᱨᱟᱣ ᱟᱵᱚᱱ ᱵᱷᱤᱰᱤᱭᱳ᱾ ᱟᱫᱚ ᱜᱟᱱᱟᱵᱤᱱ ᱢᱮᱱᱛᱮ ᱪᱤᱠᱟᱹ ᱛᱮᱵᱤᱱ ᱵᱟᱲᱟᱭ ᱠᱮᱫ? ᱟᱹᱞᱤᱧ ᱦᱚᱸ ᱚᱱᱟ ᱤᱭᱟᱹ ᱫᱚ ᱵᱟᱹᱞᱤᱧ ᱛᱟᱦᱮᱸ ᱠᱟᱱᱟ ᱡᱮ, ᱢᱚᱛᱞᱚᱵ, ᱜᱟᱱ ᱟᱹᱞᱤᱧ᱾ ᱦᱮᱸ, ᱦᱮᱸ᱾ ᱠᱚᱱᱯᱷᱤᱭᱩᱡᱽ ᱜᱮ᱾ ᱟᱪᱪᱷᱟ᱾ ᱞᱮᱠᱤᱱ ᱦᱩᱭᱱᱟ᱾ ᱦᱩᱭ ᱜᱚᱫ ᱮᱱᱟ᱾ ᱦᱮᱸ, ᱟᱫᱚ ᱰᱟᱱᱥ ᱠᱚᱫᱚ ᱮᱱᱛᱮ ᱨᱮᱦᱚᱸ, ᱰᱟᱱᱥ ᱠᱚᱫᱚ ᱥᱟᱯᱳᱨᱴ ᱛᱟᱦᱮᱸ ᱠᱟᱱᱟ᱾ ᱰᱟᱱᱥ ᱠᱚ ᱢᱟᱲᱟᱝ ᱠᱷᱚᱡ ᱦᱩᱭᱩᱜ ᱛᱟᱦᱮᱸᱜᱼᱟ ᱥᱮ ᱵᱟᱝ? ᱵᱟᱝᱟ, ᱚᱱᱟ ᱫᱚ ᱚᱱᱞᱤ ᱥᱴᱳᱨᱤ ᱯᱟᱨᱴ ᱛᱟᱦᱮᱸ ᱠᱟᱱᱟ᱾ Story part? ᱦᱳᱭ᱾ ᱵᱟᱝᱟ, ᱱᱚᱜᱼᱚᱭ ᱡᱮ ᱰᱟᱱᱥ ᱠᱚ ᱜᱤᱫᱽᱨᱟᱹ ᱡᱚᱠᱷᱟ ᱠᱷᱚᱡ ᱚᱱᱠᱟ ᱵᱤᱱ ᱰᱟᱱᱥ ᱵᱟᱲᱟᱭ ᱛᱟᱦᱮᱸᱫ? ᱦᱳᱭ, ᱰᱟᱱᱥ ᱠᱚᱫᱚ᱾ ᱤᱱᱠᱟᱹ ᱦᱩᱭᱩᱜ ᱛᱟᱦᱮᱸᱜᱼᱟ᱾ ᱥᱠᱩᱞ ᱠᱚᱨᱮ᱾ ᱢᱮᱱᱠᱷᱟᱱ ᱢᱚᱱᱮ ᱫᱚ ᱥᱮᱨᱮᱧ ᱨᱮᱜᱮ᱾ ᱦᱳᱭ, ᱢᱚᱱᱮ ᱫᱚ ᱥᱮᱨᱮᱧ ᱨᱮᱜᱮ᱾ ᱟᱪᱪᱷᱟ, ᱱᱤᱛᱟᱜ ᱯᱚᱡᱤᱥᱚᱱ ᱨᱮ ᱱᱤᱛ ᱫᱚ ᱵᱟᱹᱲᱛᱤ ᱥᱮᱨᱮᱧ ᱥᱮᱫ ᱥᱮ ᱱᱤᱛ ᱫᱚ ᱱᱚᱣᱟ ᱥᱩᱴᱤᱝ ᱥᱮᱫ? ᱥᱮᱨᱮᱧ ᱫᱚ ᱵᱟᱝᱟ᱾ ᱥᱮᱨᱮᱧ ᱫᱚ ᱵᱟᱝᱟ ᱥᱮ ᱱᱤᱛ ᱫᱚ? ᱱᱤᱛ ᱫᱚ ᱥᱩᱴᱤᱝ ᱜᱮ᱾ ᱯᱟᱞᱴᱟᱣ ᱮᱱᱟ᱾ ᱯᱟᱞᱴᱟᱣ ᱩᱞᱴᱟᱹᱭᱮᱱᱟ ᱚᱱᱟ ᱫᱚ᱾ ᱩᱞᱴᱟᱹᱭᱮᱱᱟ ᱡᱚᱛᱚ᱾ ᱦᱮᱸ, ᱦᱮᱸ᱾ ᱱᱤᱛ ᱫᱚ ᱡᱚᱛᱚ ᱟᱫᱚ ᱤᱭᱟᱹ ᱜᱮ ᱪᱟᱞᱟᱜ ᱠᱟᱱᱟ, ᱥᱩᱴᱤᱝ ᱜᱮ ᱪᱟᱞᱟᱜ ᱠᱟᱱᱟ᱾ ᱟᱨ ᱠᱤᱪᱷᱩ ᱫᱤᱱ ᱠᱷᱟᱱ ᱜᱮ ᱱᱟᱦᱟᱜ ᱰᱤᱳᱯᱤ ᱱᱟᱦᱟᱜ ᱵᱮᱱᱟᱜᱼᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱠᱤᱪᱷᱩ ᱫᱤᱱ ᱠᱷᱟᱱ ᱜᱮ ᱰᱤᱳᱯᱤ, ᱥᱟᱹᱨᱤ ᱠᱟᱛᱷᱟ, ᱠᱮᱢᱮᱨᱟ᱾ ᱯᱟᱞᱴᱟᱣᱼᱟ᱾ ᱦᱳᱭ, ᱦᱳᱭ, ᱦᱳᱭ᱾ ᱯᱟᱞᱴᱟᱜᱼᱟ ᱚᱱᱟ ᱚᱠᱟ ᱠᱷᱚᱱ ᱚᱠᱟ ᱛᱟᱨ ᱴᱷᱤᱠ ᱵᱟᱝᱟ, ᱢᱟᱱᱮ ᱜᱮᱨᱮᱱᱴᱤ ᱵᱟᱹᱱᱩᱜ ᱠᱟᱜᱼᱟ᱾ ᱟᱹᱰᱤ ᱨᱟᱹᱥᱠᱟᱹ ᱵᱩᱡᱷᱟᱹᱣᱮᱱᱟ᱾ ᱟᱪᱪᱷᱟ, ᱛᱚᱵᱮ ᱟᱞᱵᱚᱢ ᱥᱤᱝᱜᱚᱨ ᱠᱚ ᱦᱩᱭ ᱟᱠᱟᱱᱟ, ᱟᱨ ᱚᱱᱠᱟ ᱪᱮᱫ ᱠᱚ ᱢᱚᱱᱮ ᱢᱮᱱᱟᱜᱼᱟ ᱢᱟᱲᱟᱝ ᱥᱮᱫ ᱟᱨ ᱪᱮᱫ ᱠᱚᱨᱮ ᱮᱠᱥᱯᱤᱨᱤᱭᱮᱱᱥ ᱦᱟᱛᱟᱣ ᱵᱟᱠᱷᱨᱟ? ᱱᱤᱛᱚᱜ ᱫᱚ, ᱦᱳᱭ, ᱟᱭᱢᱟ ᱠᱤᱪᱷᱩ ᱢᱮᱱᱟᱜᱼᱟ᱾ ᱪᱮᱱᱮᱞ ᱢᱮᱱᱟᱜ ᱠᱟᱜᱼᱟ ᱥᱮ? ᱦᱳᱭ, ᱪᱮᱱᱮᱞ᱾ ᱯᱨᱚᱰᱟᱠᱥᱚᱱ ᱪᱮᱱᱮᱞ ᱥᱮ ᱱᱚᱝᱠᱟ ᱜᱮ? ᱯᱨᱚᱰᱟᱠᱥᱚᱱ ᱪᱮᱱᱮᱞ ᱜᱮ ᱢᱮᱱᱟᱜᱼᱟ, ᱦᱮᱸ᱾ ᱢᱮᱱᱠᱷᱟᱡ ᱪᱮᱫ ᱠᱚ ᱢᱮᱱᱟ, ᱵᱷᱤᱰᱤᱭᱳ ᱠᱚ ᱠᱟᱹᱢᱤ ᱫᱚ ᱤᱱᱟᱹᱜ ᱵᱟᱭ ᱦᱩᱭᱩᱜ ᱠᱟᱱᱟ᱾ ᱵᱟᱭ ᱦᱩᱭᱩᱜ ᱠᱟᱱᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱦᱮᱸ, ᱦᱮᱸ᱾ ᱵᱟᱠᱷᱟᱡ ᱫᱚ ᱯᱨᱚᱰᱭᱩᱥᱚᱨ ᱦᱚᱸ ᱛᱚᱵᱮ ᱛᱟᱞᱟ ᱠᱚᱨᱮ ᱦᱩᱭ ᱵᱟᱲᱟ ᱦᱩᱭ ᱟᱠᱟᱱᱟ᱾ ᱟᱨ ᱰᱤᱨᱮᱠᱥᱚᱱ ᱠᱚᱫᱚ? ᱢᱮᱱᱟᱜ ᱠᱚ ᱫᱟᱫᱟ ᱛᱟᱠᱚ᱾ ᱟᱪᱪᱷᱟ, ᱟᱪᱪᱷᱟ᱾ ᱟᱹᱰᱤ ᱨᱟᱹᱥᱠᱟᱹ᱾ ᱟᱫᱚ ᱟᱯᱮ ᱫᱚ ᱯᱩᱨᱟᱹ ᱰᱩᱢᱠᱟ ᱨᱮᱜᱮ ᱯᱮ ᱛᱟᱦᱮᱱᱟ? ᱦᱳᱭ᱾ ᱯᱩᱨᱟᱹ ᱰᱩᱢᱠᱟ᱾ ᱚᱲᱟᱜ ᱠᱚ ᱢᱮᱱᱟᱜᱼᱟ ᱥᱮ ᱵᱟᱝ ᱱᱚᱝᱠᱟᱱᱟᱜ ᱚᱲᱟᱜ? ᱟᱞᱮ ᱥᱮᱫᱟᱜ ᱞᱮᱠᱟᱱᱟᱜ ᱚᱲᱟᱜ ᱠᱚ ᱢᱮᱱᱟᱜᱼᱟ ᱥᱮ ᱵᱟᱝ ᱚᱱᱛᱮ ᱫᱚ? ᱢᱚᱛᱞᱚᱵ ᱢᱮᱱᱟᱜ ᱜᱮᱭᱟ ᱯᱟᱥᱮ, ᱚᱠᱟ ᱠᱚ ᱠᱚᱨᱮ ᱪᱚ, ᱚᱱᱟ ᱫᱚ ᱜᱚᱴᱟ ᱫᱚ ᱵᱟᱹᱧ ᱧᱮᱞ ᱠᱟᱜ ᱠᱚᱣᱟ᱾ ᱦᱮᱸ᱾ ᱡᱟᱦᱟᱸ ᱛᱤᱱᱟᱹᱜ ᱦᱟᱸᱜ ᱪᱟᱞᱟᱣ ᱦᱩᱭ ᱟᱠᱟᱱᱟ, ᱫᱟᱬᱟ ᱵᱟᱲᱟ ᱦᱩᱭ ᱟᱠᱟᱱᱟ, ᱤᱱᱟᱹᱜ ᱠᱚ ᱵᱷᱤᱛᱤᱨ ᱨᱮᱜᱮ ᱦᱟᱸᱜ ᱵᱟᱰᱟᱭ ᱢᱮᱱᱟᱜᱼᱟ᱾ ᱦᱮᱸ᱾ ᱡᱚᱛᱚ ᱫᱚ ᱵᱟᱝ᱾ ᱴᱷᱤᱠ ᱠᱟᱛᱷᱟ, ᱟᱹᱰᱤ ᱨᱟᱹᱥᱠᱟᱹ᱾ ᱡᱟᱭᱦᱳᱠ, ᱟᱹᱰᱤ ᱠᱩᱥᱤ ᱵᱩᱡᱷᱟᱹᱣᱮᱱᱟ᱾ ᱢᱟᱱᱮ, ᱱᱚᱝᱠᱟ ᱦᱚᱸ ᱟᱭᱢᱟ ᱜᱟᱱ ᱦᱚᱲ ᱥᱟᱞᱟᱜ ᱦᱩᱭᱩᱜ ᱜᱮᱭᱟ, ᱢᱤᱫᱴᱟᱝ ᱠᱚ ᱵᱷᱟᱹᱵᱤᱭᱟ ᱟᱨ ᱢᱤᱫᱴᱟᱝ ᱦᱩᱭᱩᱜᱼᱟ᱾ ᱚᱱᱠᱟᱜᱮ ᱱᱩᱠᱤᱱ ᱥᱟᱞᱟᱜ ᱦᱚᱸ ᱥᱤᱝᱜᱟᱨ ᱠᱤᱱ ᱵᱷᱟᱹᱵᱤ ᱞᱮᱫᱼᱟ, ᱥᱤᱝᱜᱟᱨ ᱦᱤᱥᱟᱹᱵ ᱛᱮᱠᱤᱱ ᱦᱮᱡ ᱞᱮᱱᱟ, ᱢᱮᱱᱠᱷᱟᱱ ᱱᱚᱰᱮ ᱯᱩᱨᱟᱹ ᱴᱚᱯ ᱦᱤᱨᱳᱭᱤᱱ ᱵᱟ? ᱦᱤᱨᱳ? ᱵᱟᱝᱞᱤᱧ ᱞᱟᱹᱭ ᱫᱟᱲᱮᱭᱟᱜ ᱟᱵᱚ ᱦᱤᱨᱳ ᱟᱥᱤᱥ ᱜᱚᱢᱠᱮ, ᱯᱩᱨᱟᱹ ᱴᱚᱯ ᱦᱤᱨᱳᱭᱤᱱ ᱥᱮ ᱱᱩᱠᱤᱱ? ᱯᱩᱨᱟᱹ ᱫᱮᱞᱟ ᱜᱟᱛᱮ, ᱫᱮᱞᱟ ᱜᱟᱛᱮ᱾ ᱫᱮᱞᱟ ᱜᱟᱛᱮ, ᱫᱮᱞᱟ, ᱯᱩᱨᱟᱹ ᱯᱷᱮᱢᱟᱥ ᱦᱤᱨᱳᱭᱤᱱ ᱠᱟᱱᱟ ᱠᱤᱱ᱾ ᱵᱟᱝᱟ, ᱴᱚᱯ ᱫᱚ ᱵᱟᱝᱟ᱾ ᱦᱚᱸ, ᱴᱚᱯ ᱜᱮ, ᱴᱚᱯ ᱫᱚ ᱵᱟᱝᱟ, ᱚᱱᱠᱟ ᱜᱮ ᱴᱚᱯ ᱛᱮᱜᱮ ᱵᱤᱱ ᱪᱟᱞᱟᱜᱼᱟ᱾ ᱴᱚᱯ ᱛᱮᱜᱮ, ᱢᱟᱱᱮ, ᱦᱤᱴ ᱟᱠᱟᱱᱟ ᱟᱭᱢᱟ ᱜᱟᱱ ᱥᱮᱨᱮᱧ ᱠᱚ, ᱴᱚᱯ ᱛᱮᱜᱮ ᱪᱟᱞᱟᱜᱼᱟ᱾ ᱟᱨ ᱡᱟᱦᱟᱸᱭ ᱠᱚᱣᱟᱜ ᱦᱤᱴᱚᱜ ᱢᱟᱱᱮ ᱢᱟ ᱦᱟᱸᱜ ᱩᱱᱠᱩ ᱢᱟ ᱴᱚᱯ ᱥᱮᱱ ᱜᱮᱠᱚ ᱪᱟᱞᱟᱜᱼᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱛᱤᱱᱟᱹᱜ ᱫᱤᱱ ᱞᱟᱜᱟᱜ ᱠᱟᱱᱟ ᱡᱟᱨᱱᱤ? ᱦᱟᱱᱛᱮ ᱠᱷᱚᱡ, ᱰᱩᱢᱠᱟ ᱥᱮᱱ ᱠᱷᱚᱱ? ᱢᱤᱫ ᱧᱤᱫᱟᱹ ᱟᱨ ᱟᱫᱷᱟ ᱫᱤᱱ᱾ ᱢᱤᱫ ᱧᱤᱫᱟᱹ ᱟᱫᱷᱟ ᱫᱤᱱ? ᱦᱳᱭ᱾ ᱟᱪᱪᱷᱟ, ᱟᱪᱪᱷᱟ, ᱢᱤᱫ ᱧᱤᱫᱟᱹ ᱟᱫᱷᱟ ᱫᱤᱱ ᱠᱷᱟᱱ ᱜᱮ ᱱᱚᱰᱮ ᱟᱞᱮ ᱴᱷᱮᱡ ᱵᱷᱚᱸᱡᱽ ᱫᱤᱥᱚᱢ ᱥᱮᱴᱮᱨ ᱦᱩᱭᱩᱜ ᱠᱟᱱᱟ᱾ ᱱᱚᱣᱟ ᱫᱚ ᱛᱤᱱᱟᱹᱜ ᱴᱟᱭᱤᱢ, ᱢᱟᱱᱮ, ᱱᱚᱣᱟ ᱫᱚ ᱛᱤᱱᱟᱹᱜ ᱫᱷᱟᱣ ᱦᱩᱭᱱᱟ ᱦᱟᱸᱜ, ᱱᱤᱭᱟᱹ ᱫᱷᱟᱣ ᱢᱮᱥᱟ? ᱪᱮᱫ? ᱱᱚᱛᱮ ᱦᱤᱡᱩᱜ ᱵᱟᱨᱤᱯᱟᱫᱟ ᱥᱮᱫ? ᱟᱭᱢᱟ ᱫᱷᱟᱣ ᱜᱮ ᱦᱩᱭᱱᱟ᱾ ᱮᱱᱛᱮ ᱨᱮᱦᱚᱸ 10 ᱫᱷᱟᱣ, 15 ᱫᱷᱟᱣ, 20 ᱫᱷᱟᱣ, ᱵᱟᱝᱟ, ᱤᱱᱟᱹᱜ ᱫᱚ ᱵᱟᱝᱟ᱾ ᱢᱚᱬᱮ ᱫᱷᱟᱣ? ᱢᱮᱠᱥᱤᱢᱟᱢ ᱛᱤᱱ ᱭᱟ ᱪᱟᱨ᱾ ᱪᱟᱨ ᱫᱷᱟᱣ ᱜᱟᱱ ᱦᱩᱭ ᱜᱚᱫ ᱮᱱᱟ᱾ ᱦᱩᱭ ᱫᱟᱲᱮ ᱵᱟᱝ, ᱛᱤᱱ ᱫᱚ᱾ ᱟᱪᱪᱷᱟ, ᱚᱱᱛᱮ ᱨᱮ ᱠᱤᱪᱷᱩ ᱜᱟᱱ ᱦᱤᱨᱳᱭᱤᱱᱟᱜ ᱧᱩᱛᱩᱢ ᱞᱤᱧ ᱞᱟᱹᱭᱟ᱾ ᱟᱪᱪᱷᱟ, ᱩᱱᱠᱩ ᱠᱚᱫᱚ ᱟᱯᱮ ᱠᱚᱫᱚ ᱯᱩᱨᱟᱹ ᱪᱤᱱᱦᱟᱹᱯ ᱜᱮ, ᱵᱷᱟᱹᱜᱤ ᱜᱮ ᱥᱟᱹᱜᱟᱹᱭ ᱠᱚ? ᱦᱮᱸ᱾ ᱡᱟᱦᱟᱸ ᱞᱮᱠᱟ ᱥᱮᱯᱷᱟᱞᱤ ᱠᱚ, ᱟᱯᱮ ᱥᱮᱫ ᱨᱮᱱ ᱪᱮ? ᱦᱮᱸ᱾ ᱯᱩᱱᱚᱢ? ᱦᱚᱸ, ᱟᱫᱚ ᱦᱮᱸ, ᱴᱷᱤᱠ ᱜᱮᱭᱟ᱾ ᱛᱤᱱᱟᱹᱜ ᱜᱮ᱾ ᱩᱱᱠᱩ ᱠᱚ ᱟᱯᱮ ᱥᱮᱫ ᱨᱮᱱ ᱥᱮ ᱚᱠᱟ ᱥᱮᱫ ᱨᱮᱱ ᱠᱟᱱᱟ ᱠᱚ? ᱩᱱᱠᱩ ᱫᱚ ᱵᱮᱝᱜᱚᱞ᱾ ᱵᱮᱝᱜᱚᱞ ᱠᱟᱱᱟ ᱠᱚ? ᱦᱳᱭ᱾ ᱩᱱᱠᱩ ᱦᱚᱸ ᱫᱚ ᱰᱩᱢᱠᱟ ᱥᱮᱫ ᱨᱮᱜᱮ ᱠᱚ ᱛᱟᱦᱮᱱᱟ? ᱦᱚᱸ, ᱚᱸᱰᱮ ᱠᱚ ᱛᱟᱦᱮᱱ ᱠᱟᱱᱟ᱾ ᱟᱪᱪᱷᱟ, ᱟᱨᱦᱚᱸ ᱟᱭᱢᱟ ᱜᱟᱱ ᱦᱤᱨᱳᱭᱤᱱ ᱢᱮᱱᱟᱜ ᱠᱟᱜ ᱠᱚᱜᱮᱭᱟ ᱚᱱᱛᱮ ᱨᱮ, ᱢᱟᱨᱮ ᱦᱤᱨᱳᱭᱤᱱ ᱠᱚ᱾ ᱱᱤᱛ ᱫᱚ ᱢᱮᱱᱠᱷᱟᱱ ᱩᱲᱤᱥᱥᱟ ᱟᱨ ᱚᱱᱛᱮ ᱢᱟᱨᱤᱭᱟᱢ ᱫᱚ ᱦᱟᱸᱜ ᱵᱷᱟᱹᱜᱤ ᱴᱷᱤᱠ ᱠᱚ ᱪᱤᱱᱦᱟᱹᱣ ᱜᱮᱭᱟ ᱡᱚᱛᱚ ᱧᱚᱜ ᱜᱮ, ᱵᱟᱝ ᱥᱮ? ᱵᱟᱝ᱾ ᱚᱱᱛᱮ ᱠᱚ ᱱᱚᱛᱮ ᱠᱚ ᱢᱟᱨᱤᱭᱟᱢ ᱦᱟᱸᱜ ᱵᱟᱠᱚ ᱴᱷᱤᱠᱟᱹ ᱠᱟᱫᱮ? ᱴᱷᱤᱠᱟᱹ ᱜᱮ, ᱦᱟᱱᱛᱮ ᱟᱞᱮ ᱥᱮᱫ ᱢᱟ ᱴᱷᱤᱠᱟᱹ ᱜᱮ, ᱱᱚᱛᱮ ᱫᱚ᱾ ᱱᱚᱛᱮ ᱦᱚᱸ ᱴᱷᱤᱠᱟᱹ ᱜᱮ, ᱪᱮᱫᱟᱜ ᱵᱟᱝ ᱴᱷᱤᱠᱟ? ᱫᱮᱞᱟ ᱜᱟᱛᱮ ᱫᱚ ᱵᱟ᱾ ᱦᱮᱸ, ᱟᱥᱤᱥ? ᱫᱮᱞᱟ ᱜᱟᱛᱮ ᱛᱮᱜᱮ ᱛᱚ ᱴᱷᱤᱠᱟᱹ ᱢᱟ᱾ ᱵᱷᱟᱹᱜᱤ ᱴᱷᱤᱠᱟᱹ ᱢᱟ᱾ ᱟᱹᱰᱤ ᱨᱟᱹᱥᱠᱟᱹ, ᱟᱹᱰᱤ ᱨᱟᱹᱥᱠᱟᱹ ᱵᱩᱡᱷᱟᱹᱣᱮᱱᱟ᱾ ᱟᱨ ᱪᱮᱫ ᱠᱚ ᱠᱳᱨᱥ ᱠᱚ ᱠᱚᱨᱟᱣ ᱦᱩᱭᱩᱜ ᱠᱟᱱᱟ ᱥᱮ? ᱛᱟᱞᱟ ᱛᱟᱞᱟ ᱨᱮ ᱡᱚᱠᱷᱚᱱ ᱟᱹᱰᱤ ᱵᱤᱡᱤ ᱧᱟᱢ ᱦᱩᱭᱩᱜᱼᱟ, ᱮᱠᱡᱟᱢ ᱠᱚ ᱪᱮᱫ ᱠᱚ ᱪᱟᱹᱞᱩ ᱠᱚᱜ ᱠᱟᱱᱟ? ᱠᱳᱨᱥ ᱫᱚ ᱦᱮᱸ? ᱠᱚᱨᱟᱣ ᱦᱩᱭᱩᱜ ᱜᱮᱭᱟ᱾ ᱪᱮᱫ ᱠᱚ ᱠᱚᱨᱟᱣ ᱦᱩᱭᱩᱜ ᱠᱟᱱᱟ? ᱯᱤᱡᱤ ᱪᱟᱞᱟᱜ ᱠᱟᱱᱟ᱾ ᱟᱪᱪᱷᱟ, ᱟᱪᱪᱷᱟ᱾ ᱟᱫᱚ ᱡᱚᱵ ᱠᱚ ᱠᱚᱨᱟᱣ ᱦᱩᱭᱩᱜᱼᱟ ᱥᱮ ᱪᱮᱫ? ᱚᱱᱟ ᱫᱚ ᱵᱟᱝᱞᱤᱧ ᱞᱟᱹᱭ ᱠᱮᱭᱟ ᱠᱤᱱᱛᱩ᱾ ᱥᱮ ᱦᱤᱨᱳᱭᱤᱱ ᱨᱮᱜᱮ ᱟᱠᱚᱴ ᱦᱩᱭᱩᱜᱼᱟ, ᱡᱚᱵ ᱠᱚᱦᱚᱸ ᱠᱚᱨᱟᱣ ᱦᱩᱭᱩᱜᱼᱟ ᱢᱟᱲᱟᱝ ᱥᱮᱫ? ᱧᱮᱞ ᱦᱩᱭᱩᱜᱼᱟ᱾ ᱟᱨ ᱡᱩᱫᱤ ᱡᱚᱵ ᱠᱚ ᱧᱟᱢ ᱮᱱᱟ, ᱦᱮᱸ, ᱡᱩᱫᱤ ᱡᱚᱵ ᱠᱚ ᱧᱟᱢ ᱮᱱᱟ, ᱛᱚᱵᱮ ᱟᱨᱦᱚᱸ ᱦᱤᱨᱳᱭᱤᱱ ᱠᱚ ᱟᱫᱚ ᱴᱟᱭᱤᱢ ᱚᱠᱛᱚ ᱠᱚ ᱮᱢ ᱜᱟᱱᱚᱜᱼᱟ ᱥᱮ ᱵᱟᱝᱟ? ᱦᱚᱸ, ᱜᱟᱱ ᱜᱮ᱾ ᱜᱟᱱᱚᱜ ᱜᱮᱭᱟ? ᱦᱚᱸ᱾ ᱚᱠᱛᱚ ᱮᱢ ᱜᱟᱱᱚᱜ ᱜᱮᱭᱟ? ᱦᱚᱸ᱾ ᱧᱟᱢᱚᱜ ᱜᱮᱭᱟ? ᱦᱚᱸ᱾ ᱡᱩᱫᱤ ᱵᱟᱭ ᱪᱟᱱᱥ ᱡᱩᱫᱤ ᱡᱚᱵ ᱞᱟᱭᱤᱱ ᱠᱚᱨᱮ ᱪᱟᱞᱟᱣ ᱦᱩᱭᱱᱟ, ᱡᱟᱦᱟᱱᱟᱜ ᱜᱮ, ᱮᱱᱤ ᱡᱚᱵ, ᱛᱚᱵᱮ ᱫᱚ ᱚᱠᱛᱚ ᱠᱚ ᱚᱰᱚᱠ ᱠᱟᱛᱮ ᱜᱟᱱᱚᱜ ᱜᱮᱭᱟ ᱵᱟᱝ? ᱟᱨ ᱱᱚᱣᱟ ᱞᱟᱭᱤᱱ ᱨᱮ ᱯᱟᱹᱨᱠᱟᱹᱣ ᱦᱚᱲ ᱢᱟ ᱱᱚᱣᱟ ᱢᱟ ᱦᱟᱸᱜ ᱵᱟᱢ ᱦᱤᱲᱤᱧ ᱫᱟᱲᱮᱭᱟᱜᱼᱟ, ᱥᱮ? ᱟᱪᱪᱷᱟ, ᱟᱪᱪᱷᱟ, ᱡᱟᱭᱦᱳᱠ, ᱪᱟᱞᱟᱜ ᱠᱟᱱ ᱜᱮᱭᱟ ᱡᱚᱛᱚᱱᱟᱜ ᱜᱮ, ᱟᱹᱰᱤ ᱠᱩᱥᱤ᱾ ᱟᱨ ᱱᱚᱛᱮᱱᱟᱜ, ᱱᱚᱛᱮ ᱟᱞᱮ ᱠᱚ ᱥᱟᱞᱟᱜ ᱢᱮᱥᱟ ᱠᱟᱛᱮ ᱚᱠᱟ ᱞᱮᱠᱟ ᱵᱤᱱ ᱵᱩᱡᱷᱟᱹᱣᱮᱫᱼᱟ, ᱞᱟᱹᱭ ᱧᱚᱜ ᱵᱤᱱ᱾ ᱱᱚᱛᱮᱱ ᱠᱚ ᱦᱚᱲ ᱥᱟᱞᱟᱜ ᱟᱞᱮ ᱥᱮᱫ ᱵᱟᱝᱟ, ᱵᱮᱥ ᱜᱮ ᱵᱩᱡᱷᱟᱹᱜᱼᱟ᱾ ᱨᱚᱲ ᱠᱚ ᱯᱨᱚᱵᱞᱮᱢ ᱵᱟᱹᱱᱩᱜᱼᱟ ᱛᱚ? ᱵᱟᱝᱟ, ᱯᱨᱚᱵᱞᱮᱢ ᱵᱟᱝ᱾ ᱤᱧ ᱡᱚᱛᱚᱱᱟᱜ ᱴᱷᱤᱠ ᱜᱮᱭᱟ᱾ ᱱᱚᱛᱮ ᱥᱮᱬᱟ ᱠᱟᱛᱮ ᱱᱚᱛᱮ ᱟᱯᱮ ᱥᱮᱫ ᱱᱚᱛᱮ ᱜᱤᱧ ᱨᱚᱲᱟ᱾ ᱟᱪᱪᱷᱟ, ᱟᱪᱪᱷᱟ᱾ ᱠᱷᱟᱹᱞᱤ ᱩᱲᱤᱭᱟᱹ ᱠᱚᱛᱮ ᱠᱟᱹᱴᱤᱡ ᱦᱟᱸᱜ ᱯᱨᱚᱵᱞᱮᱢ ᱦᱩᱭᱩᱜ ᱠᱟᱱᱟ, ᱠᱤᱱᱛᱩ ᱵᱩᱡᱷᱟᱹᱣ ᱢᱟ ᱦᱩᱭᱩᱜ ᱠᱟᱱ ᱜᱮᱭᱟ ᱥᱮ? ᱦᱮᱸ, ᱵᱩᱡᱷᱟᱹᱜ ᱠᱟᱱᱟ᱾ ᱱᱟᱥᱮᱱᱟᱜ ᱯᱨᱚᱵᱞᱮᱢ ᱦᱩᱭᱩᱜ ᱠᱟᱱᱟ᱾ ᱟᱹᱰᱤ ᱵᱮᱥ, ᱡᱟᱦᱟᱸ ᱥᱮᱫ ᱪᱟᱞᱟᱜ ᱢᱟᱱᱮ ᱚᱱᱛᱮᱱᱟᱜ ᱡᱩᱫᱤ ᱱᱟᱥᱮᱱᱟᱜ ᱨᱚᱲ ᱦᱩᱭᱩᱜᱼᱟ, ᱛᱚᱵᱮ ᱫᱚ ᱮᱸᱰᱮ ᱥᱮᱫ ᱫᱚ ᱚᱱᱛᱮᱱ ᱠᱚ ᱦᱚᱲ ᱥᱟᱞᱟᱜ ᱫᱚᱢ ᱯᱮᱲᱟᱜᱼᱟ ᱵᱟᱥᱮ? ᱚᱠᱟ? ᱢᱟᱱᱮ ᱡᱟᱦᱟᱸ ᱥᱮᱫ ᱮᱢ ᱪᱟᱞᱟᱜᱼᱟ, ᱚᱱᱛᱮᱱᱟᱜ ᱟᱠᱚ ᱥᱮᱫ ᱞᱮᱠᱟᱢ ᱨᱚᱲ ᱠᱷᱟᱱ ᱫᱚᱢ ᱯᱮᱲᱟᱜᱼᱟ ᱩᱱᱠᱩ ᱥᱟᱞᱟᱜ᱾ ᱦᱳᱭ, ᱦᱳᱭ᱾ ᱦᱳᱭ, ᱟᱠᱚ ᱥᱮᱫᱟᱜ ᱥᱤᱥᱴᱮᱢ ᱛᱮᱢ ᱪᱟᱞᱟᱜ ᱠᱷᱟᱱ ᱫᱚ ᱟᱠᱚ ᱦᱚᱸ ᱢᱚᱱᱮ ᱵᱮᱥ ᱠᱚ ᱵᱩᱡᱷᱟᱹᱣᱟ᱾ ᱟᱨ ᱟᱯᱮ ᱥᱮᱫ ᱞᱮᱠᱟ ᱡᱩᱫᱤᱢ ᱛᱟᱦᱮᱱ ᱠᱷᱟᱱ ᱢᱟ ᱩᱱᱠᱩ ᱦᱚᱸ ᱵᱟᱠᱚ ᱢᱮᱥᱟ ᱫᱟᱲᱮᱭᱟᱜᱼᱟ, ᱵᱟᱝ ᱥᱮ? ᱵᱟᱝᱟ᱾ ᱦᱳᱭ, ᱴᱷᱤᱠ ᱠᱟᱛᱷᱟ᱾ ᱟᱹᱰᱤ ᱨᱟᱹᱥᱠᱟᱹ ᱵᱩᱡᱷᱟᱹᱣᱮᱱᱟ᱾ ᱟᱨ ᱴᱷᱤᱠ ᱜᱮᱭᱟ ᱛᱚᱵᱮ, ᱱᱚᱣᱟ ᱟᱵᱚ ᱛᱮᱦᱮᱧ ᱡᱟᱦᱟᱸ ᱥᱩᱴᱤᱝ ᱦᱩᱭᱩᱜ ᱠᱟᱱ ᱛᱟᱦᱮᱸᱫᱼᱟ, ᱱᱚᱣᱟ ᱟᱞᱵᱟᱢ ᱵᱟᱠᱷᱨᱟ ᱜᱮ ᱱᱩᱠᱤᱱ ᱠᱤᱱ ᱛᱟᱦᱮᱸ ᱠᱟᱱᱟ, ᱟᱥᱤᱥ ᱟᱨ ᱢᱟᱨᱤᱭᱟᱢ ᱛᱟᱹᱠᱤᱱ᱾ ᱢᱮᱫ ᱟᱨᱥᱤ ᱯᱨᱚᱰᱟᱠᱥᱚᱱ ᱨᱮ ᱦᱟᱸᱜ ᱟᱹᱰᱤ ᱞᱚᱜᱚᱱ ᱫᱷᱟᱨᱟ ᱜᱮ ᱥᱮᱢᱤ ᱴᱨᱟᱰᱤᱥᱚᱱᱟᱞ ᱟᱞᱵᱟᱢ ᱦᱟᱸᱜ ᱦᱤᱡᱩᱜ ᱠᱟᱱ ᱛᱟᱵᱚᱱᱟ, ᱟᱨ ᱚᱱᱟ ᱨᱮ ᱦᱟᱸᱜ ᱟᱹᱰᱤ ᱵᱷᱟᱹᱜᱤ ᱠᱟᱹᱢᱤ ᱦᱩᱭ ᱟᱠᱟᱱᱟ᱾ ᱛᱚ ᱪᱮᱫ ᱞᱮᱠᱟ ᱵᱤᱱ ᱵᱩᱡᱷᱟᱹᱣ ᱠᱮᱜᱼᱟ ᱠᱟᱹᱢᱤ ᱠᱟᱛᱮ? ᱵᱮᱥ ᱜᱮ᱾ ᱟᱹᱞᱤᱧ ᱥᱟᱞᱟᱜ ᱢᱟ ᱵᱟᱹᱵᱤᱱ ᱠᱟᱹᱢᱤ ᱠᱟᱜᱼᱟ ᱢᱟᱲᱟᱝ ᱢᱟ, ᱱᱤᱭᱟᱹ ᱫᱚ ᱯᱷᱟᱥᱴ ᱴᱟᱭᱤᱢ᱾ First time. ᱪᱮᱫ ᱞᱮᱠᱟ ᱮᱠᱥᱯᱤᱨᱤᱭᱮᱱᱥ ᱚᱠᱟ ᱞᱮᱠᱟ ᱦᱮᱡ ᱮᱱᱟ? ᱡᱚᱛᱚ ᱴᱷᱤᱠ ᱜᱮᱭᱟ᱾ ᱴᱷᱤᱠ ᱜᱮᱭᱟ? ᱳᱠᱮ ᱜᱮᱭᱟ ᱛᱚ? ᱥᱮ ᱪᱮᱫ ᱠᱚ ᱮᱴᱠᱮᱴᱚᱬᱮ ᱵᱤᱱ ᱵᱩᱡᱷᱟᱹᱣ? ᱵᱟᱝᱟ, ᱮᱥᱮ ᱮᱴᱠᱮᱴᱚᱬᱮ ᱫᱚ ᱪᱮᱫ ᱦᱚᱸ ᱪᱮᱫ ᱦᱚᱸ ᱵᱟᱝᱟ ᱛᱚ? ᱴᱷᱤᱠ ᱜᱮᱭᱟ ᱡᱚᱛᱚ᱾ ᱦᱮᱸ? ᱟᱫᱚ ᱦᱟᱸᱜ ᱱᱤᱭᱟᱹ ᱛᱟᱭᱚᱢ ᱧᱮᱯᱮᱞ ᱵᱟᱭ ᱦᱩᱭᱩᱜᱼᱟ᱾ ᱱᱩᱠᱤᱱ ᱦᱚᱸ ᱫᱤᱥᱚᱢ ᱥᱮᱫ ᱠᱤᱱ ᱥᱮᱱᱚᱜᱼᱟ, ᱟᱨ ᱤᱧ ᱦᱚᱸ ᱤᱧᱟᱹᱜ ᱠᱟᱹᱢᱤ ᱨᱮ ᱦᱟᱸᱜ ᱵᱤᱡᱤᱧ ᱛᱟᱦᱮᱱᱟ᱾ ᱛᱚ ᱟᱨᱦᱚᱸ ᱚᱱᱠᱟ ᱜᱮ ᱦᱟᱸᱜ ᱛᱤᱥ ᱠᱚ ᱡᱩᱫᱤ ᱚᱠᱛᱚ ᱧᱟᱢᱚᱜ ᱠᱷᱟᱱ ᱦᱟᱸᱜ ᱟᱨᱦᱚᱸ ᱫᱚᱥᱨᱟ ᱧᱮᱯᱮᱞ ᱦᱩᱭᱩᱜᱼᱟ, ᱥᱮ ᱪᱮᱫ ᱵᱤᱱ ᱞᱟᱹᱭᱮᱫᱼᱟ? ᱦᱳᱭ᱾ ᱱᱤᱦᱟᱹᱛᱤ᱾ ᱴᱷᱤᱠ ᱜᱮᱭᱟ ᱛᱚᱵᱮ, ᱢᱟ ᱛᱚᱵᱮ ᱱᱤᱝᱠᱟᱹ ᱜᱮ, ᱟᱞᱮ ᱦᱚᱸ ᱨᱩᱢ ᱞᱮ ᱥᱮᱴᱮᱨ ᱮᱱᱟ᱾ ᱡᱚᱦᱟᱨ ᱜᱮ ᱛᱚᱵᱮ᱾